ᱡᱚᱦᱟᱨ ᱜᱮ ᱥᱟᱱᱟᱢ ᱠᱚ, ᱟᱨ ᱤᱧᱟᱹᱜ ᱱᱟᱣᱟ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱟᱯᱮ ᱠᱚ ᱵᱟᱠᱷᱨᱟ ᱢᱚᱬᱮ ᱜᱚᱴᱟᱝ ᱠᱩᱫᱩᱢ ᱟᱹᱜᱩ ᱠᱟᱛᱮ ᱤᱧ ᱦᱮᱡ ᱟᱠᱟᱱᱟ, ᱡᱟᱦᱟᱸ ᱫᱚ ᱟᱯᱮ ᱥᱮᱫ ᱠᱩᱫᱩᱢ ᱦᱚᱸᱯᱚ ᱞᱟᱹᱭ ᱫᱟᱲᱮᱭᱟᱜᱼᱟ᱾ ᱯᱨᱚᱛᱷᱚᱢ ᱠᱩᱫᱩᱢ ᱫᱚ ᱦᱩᱭᱩᱜ ᱠᱟᱱᱟ ᱜᱟᱛᱮ ᱠᱚ, ᱚᱲᱟᱜᱟᱭ ᱫᱩᱣᱟᱹᱨ ᱵᱟᱭ ᱫᱚᱦᱚᱭᱟ, ᱫᱩᱣᱟᱹᱨ ᱡᱩᱫᱤ ᱵᱮᱱᱟᱣᱟᱭ ᱟᱡ ᱵᱟᱭ ᱛᱟᱦᱮᱱᱟ᱾ ᱢᱟ ᱞᱟᱹᱭ ᱢᱮ ᱪᱤᱞᱤ ᱠᱟᱱᱟᱭ, ᱵᱤᱨ ᱥᱩᱠᱨᱤ ᱥᱮ ᱵᱟᱱᱟ ᱠᱟᱱᱟᱭ? ᱜᱟᱛᱮ ᱠᱚ, ᱱᱚᱣᱟ ᱠᱩᱫᱩᱢ ᱨᱮᱭᱟᱜ ᱛᱮᱞᱟ ᱫᱚ ᱦᱩᱭᱩᱜ ᱠᱟᱱᱟ ᱞᱩᱢᱟᱹᱝ᱾ ᱫᱚᱥᱟᱨ ᱠᱩᱫᱩᱢ ᱫᱚ ᱦᱩᱭᱩᱜ ᱠᱟᱱᱟ ᱜᱟᱛᱮ ᱠᱚ, ᱥᱟᱵ ᱠᱟᱛᱮ ᱠᱚ ᱦᱚᱵᱚᱨᱮᱭᱟ ᱟᱨ ᱦᱚᱵᱚᱨ ᱠᱟᱛᱮ ᱠᱚ ᱪᱮᱴᱟᱭᱟ᱾ ᱜᱟᱛᱮ ᱠᱚ, ᱱᱚᱣᱟ ᱠᱩᱫᱩᱢ ᱨᱮᱭᱟᱜ ᱛᱮᱞᱟ ᱫᱚ ᱦᱩᱭᱩᱜ ᱠᱟᱱᱟ ᱛᱩᱢᱫᱟᱜ᱾ ᱜᱟᱛᱮ ᱠᱚ, ᱤᱧᱟᱹᱜ ᱛᱮᱥᱟᱨ ᱠᱩᱫᱩᱢ ᱫᱚ ᱦᱩᱭᱩᱜ ᱠᱟᱱᱟ, ᱫᱚᱞᱢᱟ ᱵᱩᱨᱩ ᱠᱷᱚᱱ ᱦᱚᱭ ᱫᱚ ᱦᱚᱭ ᱠᱮᱫ, ᱯᱟᱣᱲᱟ ᱵᱩᱨᱩ ᱨᱮ ᱰᱟᱹᱨ ᱫᱚ ᱞᱟᱲᱟᱣᱮᱱ᱾ ᱟᱨ ᱜᱟᱛᱮ ᱠᱚ, ᱱᱚᱣᱟ ᱠᱩᱫᱩᱢ ᱨᱮᱭᱟᱜ ᱛᱮᱞᱟ ᱫᱚ ᱦᱩᱭᱩᱜ ᱠᱟᱱᱟ ᱛᱤᱨᱭᱳ᱾ ᱪᱮᱫᱟᱜ ᱥᱮ ᱛᱤᱨᱭᱳ ᱫᱚ ᱜᱟᱛᱮ ᱠᱚ ᱱᱚᱰᱮ ᱵᱚ ᱚᱨᱚᱝᱟ ᱟᱨ ᱢᱮᱱᱠᱷᱟᱱ ᱠᱟᱹᱴᱩᱵ ᱫᱚ ᱱᱚᱛᱮ ᱨᱮᱵᱚ ᱞᱟᱲᱟᱣᱟ᱾ ᱤᱱᱟᱹ ᱯᱚᱨᱮᱭᱟᱜ ᱠᱩᱫᱩᱢ ᱫᱚ ᱦᱩᱭᱩᱜ ᱠᱟᱱᱟ ᱜᱟᱛᱮ ᱠᱚ, ᱢᱚᱱ ᱠᱩᱥᱤᱛᱮᱢ ᱟᱹᱜᱩ ᱠᱤᱫᱤᱧ, ᱦᱚᱴᱚᱜ ᱫᱷᱟᱹᱵᱤᱡ ᱮᱢ ᱠᱷᱟᱹᱲ ᱟᱹᱫᱤᱧ, ᱠᱟᱹᱢᱤ ᱛᱟᱢ ᱯᱩᱨᱟᱹᱣᱮᱱ, ᱵᱟᱲᱜᱮ ᱠᱚᱪᱟᱨᱮᱢ ᱨᱟᱹᱱᱤ ᱠᱟᱹᱫᱤᱧ᱾ ᱟᱨ ᱜᱟᱛᱮ ᱠᱚ, ᱱᱚᱣᱟ ᱠᱩᱫᱩᱢ ᱨᱮᱭᱟᱜ ᱛᱮᱞᱟ ᱫᱚ ᱦᱩᱭᱩᱜ ᱠᱟᱱᱟ ᱞᱩᱜᱽᱲᱤ ᱥᱚᱵᱚᱫ᱾ ᱯᱟᱹᱦᱤᱞ ᱫᱚ ᱜᱟᱛᱮ ᱠᱚ ᱦᱟᱴ ᱠᱷᱚᱱᱟᱜ ᱱᱟᱣᱟᱱᱟᱜ ᱴᱩᱠᱩᱡ ᱠᱚ ᱦᱟᱛᱟᱣ ᱟᱹᱜᱩᱭᱟ ᱢᱚᱱ ᱠᱩᱥᱤᱛᱮ, ᱟᱨ ᱚᱱᱟ ᱨᱮᱠᱚ ᱛᱤᱠᱤ ᱥᱚᱵᱚᱫ ᱛᱮ ᱞᱩᱜᱽᱲᱤ ᱠᱚ ᱥᱟᱯᱷᱟᱭᱟ, ᱟᱨ ᱤᱱᱟᱹ ᱯᱚᱨᱮ ᱚᱱᱟ ᱨᱮᱱᱟᱜ ᱠᱟᱹᱢᱤ ᱯᱩᱨᱟᱹᱣ ᱞᱮᱱᱠᱷᱟᱱ ᱵᱟᱲᱜᱮ ᱠᱚᱪᱟ ᱥᱮᱫ ᱨᱮᱠᱚ ᱫᱚᱦᱚ ᱠᱟᱜᱼᱟ᱾ ᱟᱨ ᱤᱱᱟᱹ ᱯᱚᱨᱮᱭᱟᱜ ᱠᱩᱫᱩᱢ ᱫᱚ ᱦᱩᱭᱩᱜ ᱠᱟᱱᱟ ᱜᱟᱛᱮ ᱠᱚ, ᱢᱤᱫᱴᱟᱝ ᱢᱟᱦᱟᱨᱟᱱᱤᱭᱟᱜ ᱫᱟᱜ ᱠᱩᱧ ᱩᱭᱩᱝ ᱛᱮᱢ ᱩᱭᱩᱝ ᱛᱤᱭᱳᱜ ᱫᱟᱲᱮᱭᱟᱜᱼᱟ? ᱟᱨ ᱜᱟᱛᱮ ᱠᱚ, ᱱᱚᱣᱟ ᱨᱮᱭᱟᱜ ᱛᱮᱞᱟ ᱫᱚ ᱟᱯᱮ ᱠᱚᱢᱮᱱᱴ ᱵᱚᱠᱥ ᱨᱮᱯᱮ ᱞᱟᱹᱭᱟᱹᱧᱟ᱾ ᱢᱟ ᱮᱱᱠᱷᱟᱱ ᱥᱟᱱᱟᱢ ᱠᱚᱜᱮ ᱢᱩᱪᱟᱹᱫ ᱡᱚᱦᱟᱨ, ᱟᱨ ᱧᱟᱯᱟᱢ ᱟᱵᱚᱱ ᱱᱚᱝᱠᱟ ᱜᱮ ᱱᱮᱠᱥᱴ ᱵᱷᱤᱰᱤᱭᱳ ᱨᱮ᱾